ᱯᱩᱨᱟᱹ ᱦᱩᱲᱩ ᱦᱩᱲᱩ᱾ ᱟᱨ ᱱᱚᱛᱮ ᱫᱚ ᱫᱟᱠᱟᱧ ᱥᱟᱵ ᱟᱠᱟᱫᱼᱟ ᱱᱚᱣᱟ ᱨᱮ ᱡᱷᱚᱞᱟ ᱨᱮ᱾ ᱟᱨ ᱛᱷᱚᱲᱟ ᱟᱡᱩᱴᱟ ᱨᱮ ᱟᱨ ᱤᱧ ᱫᱚ ᱯᱷᱟᱥᱴ ᱴᱟᱭᱤᱢ ᱦᱤᱡᱩᱜ ᱠᱟᱹᱱᱟᱹᱧ ᱱᱟᱦᱟᱜ ᱧᱮᱧᱮᱞ ᱞᱮᱠᱟ, ᱢᱮᱱ ᱞᱮᱠᱟ ᱧᱮᱧᱮᱞ᱾ ᱱᱤᱛᱚᱜ ᱫᱚ ᱟᱹᱞᱩ ᱞᱮ ᱵᱟᱪᱷᱟᱣᱮᱫᱼᱟ᱾ ᱮᱠᱫᱚᱢ ᱪᱤᱠᱟᱹᱲ ᱪᱤᱠᱟᱹᱲᱟᱜ᱾ ᱦᱮᱸ, 225 ᱴᱟᱠᱟ᱾ ᱥᱟᱱᱟᱢ ᱠᱚᱜᱮ ᱡᱚᱦᱟᱨ᱾ ᱱᱤᱛᱚᱜ ᱧᱤᱫᱟᱹ ᱧᱤᱫᱟᱹ ᱨᱮ ᱦᱮᱸ ᱥᱮ, ᱟᱨ ᱱᱤᱛᱚᱜ ᱪᱟᱞᱟᱣ ᱦᱩᱭᱩᱜ ᱠᱟᱱᱟ ᱢᱤᱫ ᱥᱮᱫ᱾ ᱪᱚᱞᱚ ᱛᱚᱵᱮ ᱵᱷᱤᱰᱤᱭᱳ ᱠᱚ ᱢᱟᱲᱟᱝ ᱥᱮᱫ ᱧᱮᱞ ᱯᱮ ᱜᱟᱛᱮ, ᱚᱠᱟ ᱥᱮᱫ ᱞᱮ ᱪᱟᱞᱟᱜ ᱠᱟᱱᱟ᱾ ᱟᱨ ᱱᱤᱛᱚᱜ 3:30 ᱵᱟᱡᱟᱜ ᱠᱟᱱᱟ, ᱱᱚᱜᱼᱚᱭ ᱫᱟᱹᱛᱟᱹᱱᱤᱜ ᱠᱟᱹᱱᱟᱹᱧ, ᱥᱟᱵ ᱠᱟᱹᱧ ᱦᱮᱸ ᱥᱮ, ᱛᱚ ᱜᱮᱨ ᱟᱠᱟᱫ ᱟᱹᱧ᱾ ᱟᱨ ᱱᱚᱜᱼᱚᱭ ᱥᱴᱮᱥᱚᱱ ᱢᱟᱲᱟᱝ ᱨᱮᱜᱮ ᱢᱮᱱᱟᱜᱼᱟ, ᱫᱮᱠᱷᱟᱣ ᱟᱯᱮ ᱦᱮᱸ ᱥᱮ᱾ ᱟᱨ ᱪᱚᱞᱚ ᱱᱤᱛᱚᱜ ᱫᱟᱹᱛᱟᱹᱱᱤ ᱜᱮ ᱛᱚ ᱦᱤᱡᱩᱜ ᱞᱟᱜᱟᱱ ᱦᱟᱸᱜ᱾ ᱥᱟᱲᱮ ᱛᱤᱱᱴᱟ ᱥᱟᱰᱮ ᱠᱟᱱᱟ ᱟᱨ ᱠᱤᱪᱷᱩ ᱜᱷᱟᱹᱲᱤ ᱠᱷᱟᱱ ᱴᱨᱮᱱ ᱦᱤᱡᱩᱜ ᱞᱟᱜᱟᱱ ᱦᱟᱸᱜ, ᱛᱚ ᱴᱨᱮᱱ ᱛᱮᱜᱮ ᱩᱴᱷᱟᱹᱜ ᱠᱟᱱᱟ ᱦᱟᱸᱜ ᱧᱤᱫᱟᱹ ᱧᱤᱫᱟᱹ᱾ 3:30 ᱵᱟᱡᱟᱨ ᱨᱮ ᱫᱟᱹᱛᱟᱹᱱᱤ ᱦᱩᱭᱩᱜ ᱠᱟᱱᱟ᱾ ᱦᱟᱱᱮ ᱮᱴᱟᱜ ᱜᱮ ᱦᱤᱡᱩᱜ ᱠᱟᱱᱟ, ᱱᱚᱛᱮ ᱠᱷᱚᱡ ᱦᱟᱱᱮ ᱦᱤᱡᱩᱜᱼᱟ᱾ ᱚ, ᱱᱚᱣᱟ ᱛᱚᱵᱮ ᱵᱮᱥ ᱦᱚᱪᱚᱣᱟᱭᱟ ᱱᱚᱣᱟ ᱫᱚ᱾ ᱱᱩᱭ ᱯᱟᱨᱚᱢᱚᱜᱼᱟᱭ ᱛᱚᱵᱮ ᱱᱟᱛᱟ᱾ ᱚᱠᱟ ᱜᱟᱹᱰᱤ ᱠᱟᱱᱟ? ᱱᱤᱛᱚᱜ ᱫᱚ ᱨᱟᱠᱷᱟ ᱢᱟᱭᱱᱤᱥ ᱨᱮ ᱢᱮᱱᱟᱜ ᱞᱮᱭᱟ ᱟᱨ ᱱᱩᱠᱩ ᱱᱚᱛᱮ ᱨᱮ᱾ ᱱᱤᱛᱚᱜ ᱵᱟᱡᱟᱜ ᱠᱟᱱᱟ 3:30᱾ ᱟᱨ ᱱᱤᱛᱚᱜ ᱫᱚ ᱫᱟᱹᱛᱟᱹᱱᱤᱜ ᱠᱟᱱᱟ᱾ ᱤᱧ ᱱᱤᱛᱚᱜ ᱵᱷᱤᱰᱤᱭᱳ ᱠᱚ ᱧᱮᱞ ᱯᱮ, ᱯᱩᱨᱟᱹ ᱯᱷᱩᱞ ᱵᱷᱤᱰᱤᱭᱳ ᱧᱮᱞ ᱯᱮ᱾ ᱱᱚᱜᱼᱚ ᱱᱚᱝᱠᱟ ᱞᱩᱠ ᱰᱨᱮᱥ ᱦᱚᱨᱚᱜ ᱟᱠᱟᱱᱟ ᱱᱚᱜᱼᱚᱭ᱾ ᱛᱚ ᱯᱮᱱᱴ ᱥᱟᱨᱴ ᱫᱚᱛᱚ ᱛᱮ ᱦᱚᱨᱚᱜ ᱦᱩᱭ ᱟᱠᱟᱱᱟ᱾ ᱟᱹᱰᱤ ᱤᱱᱴᱟᱨᱮᱥᱴᱤᱝ ᱦᱤᱡᱩᱜᱼᱟ ᱢᱤᱫᱴᱮᱡ ᱱᱟᱣᱟ ᱡᱤᱱᱤᱥ ᱧᱮᱞ ᱞᱟᱹᱜᱤᱫ᱾ ᱟᱨ ᱢᱚᱛᱞᱚᱵ ᱠᱤ ᱡᱟᱦᱟᱱᱟᱜ ᱜᱮ ᱪᱤᱠᱟᱹᱧ ᱛᱚ ᱵᱷᱤᱰᱤᱭᱳ ᱨᱮ ᱤᱧ ᱧᱮᱧᱟᱢ ᱠᱚ ᱡᱟ ᱦᱩᱰᱤᱧ ᱥᱮᱬᱟ ᱡᱟᱦᱟᱸ ᱞᱮᱠᱟ ᱦᱮᱸ ᱥᱮ᱾ ᱛᱚ ᱧᱮᱞ ᱜᱮ᱾ ᱟᱨ ᱜᱟᱛᱮ ᱠᱚ ᱱᱚᱜᱼᱚᱭ ᱜᱟᱹᱰᱤ ᱥᱮᱴᱮᱨ ᱩᱛᱟᱹᱨ ᱮᱱᱟ, ᱠᱟᱹᱴᱤᱡ 4ᱴᱟ ᱥᱟᱰᱮ ᱠᱟᱱᱟ ᱱᱤᱛᱚᱜ ᱦᱮᱸ ᱥᱮ᱾ ᱟᱨ ᱪᱚᱞᱚ ᱛᱚᱵᱮ ᱫᱮᱡ ᱦᱩᱭᱩᱜᱼᱟ ᱦᱮᱸ ᱥᱮ᱾ ᱟᱨ ᱞᱳᱠᱟᱞ ᱫᱚ ᱡᱟᱦᱟᱸ ᱤᱭᱟᱹ ᱨᱮᱜᱮᱢ ᱫᱮᱡᱚᱜᱼᱟ, ᱩᱱᱟᱹᱜ ᱥᱤᱴ ᱨᱮᱱᱟᱜ ᱫᱚ ᱤᱭᱟᱹ ᱫᱚ ᱵᱟᱢ ᱧᱮᱞᱟ ᱥᱮ᱾ ᱫᱮᱡ ᱮᱱᱟ ᱱᱚᱛᱮ ᱟᱨ ᱱᱚᱜᱼᱚᱭ ᱫᱚᱢᱮ ᱠᱷᱟᱹᱞᱤ ᱜᱮᱭᱟ, ᱮᱠᱫᱚᱢ ᱠᱷᱟᱹᱞᱤ ᱠᱷᱟᱹᱞᱤ ᱜᱮᱭᱟ, ᱦᱚᱲ ᱠᱚ ᱟᱹᱰᱤ ᱠᱚᱢ ᱜᱮᱭᱟ ᱠᱚ ᱦᱮᱸ ᱥᱮ᱾ ᱱᱚᱛᱮ ᱧᱮᱞ ᱫᱟᱲᱮᱭᱟᱜ ᱠᱟᱱᱟ ᱯᱮ, ᱢᱤᱫᱴᱮᱡ ᱥᱤᱴ ᱨᱮ ᱢᱤᱫ ᱦᱚᱲ ᱜᱮ ᱫᱩᱲᱩᱵ ᱟᱠᱟᱱᱟ, ᱯᱩᱨᱟᱹ ᱠᱷᱟᱹᱞᱤ ᱜᱮ᱾ ᱟᱫᱚ ᱧᱮᱞ ᱟᱞᱮ ᱥᱮ ᱡᱟᱦᱟᱸᱨᱮ ᱡᱮᱢᱚᱱ ᱜᱤᱛᱤᱡ, ᱡᱟᱦᱟᱸᱭ ᱜᱤᱛᱤᱡ ᱥᱟᱱᱟ ᱜᱤᱛᱤᱡ᱾ ᱪᱮᱫ ᱯᱩᱨᱟᱹ ᱛᱟᱭᱱᱚᱢ ᱪᱟᱞᱟᱜᱼᱟ? ᱡᱟᱥᱴ ᱱᱤᱛᱚᱜ ᱜᱷᱟᱴᱥᱤᱞᱟᱹ ᱯᱟᱨᱚᱢ ᱜᱚᱫ ᱟᱠᱟᱫᱼᱟᱭ ᱥᱮ ᱯᱩᱨᱟᱹ ᱥᱮᱴᱮᱨ ᱮᱱᱟ᱾ ᱟᱨ ᱜᱟᱛᱮ ᱠᱚ ᱱᱚᱜᱼᱚᱭ ᱥᱮᱴᱮᱨ ᱮᱱᱟᱞᱮ ᱥᱮ ᱡᱷᱟᱲᱜᱨᱟᱢ᱾ ᱟᱨ ᱟᱞᱮ ᱟᱬᱜᱚᱭᱮᱱᱟᱞᱮ ᱴᱨᱮᱱ ᱠᱷᱚᱱ ᱫᱚ ᱱᱤᱛᱚᱜ ᱫᱚ᱾ ᱟᱨ ᱱᱤᱛᱚᱜ ᱜᱟᱹᱰᱤ ᱨᱮᱞᱮ ᱫᱮᱡ ᱟᱠᱟᱱᱟ, ᱚᱱᱟ ᱜᱟᱹᱰᱤ ᱨᱮ ᱡᱚᱛᱚ ᱱᱚᱝᱠᱟ ᱜᱮᱠᱚ ᱪᱟᱞᱟᱜ ᱠᱟᱱᱟ, ᱯᱟᱥ ᱠᱚ᱾ ᱟᱨ ᱱᱩᱠᱩ ᱟᱞᱟᱝ ᱟᱲᱟᱜ ᱛᱮ ᱱᱚᱝᱠᱟ ᱜᱮᱠᱚ ᱪᱟᱞᱟᱜᱼᱟ᱾ ᱱᱩᱭ ᱦᱚᱸ ᱱᱟᱦᱟᱜ ᱩᱱᱟᱹᱜ ᱥᱮᱬᱟ ᱦᱮᱡ ᱟᱹᱜᱩ ᱠᱟᱜ ᱯᱟᱥ ᱱᱟᱦᱟᱜ ᱚᱠᱟᱨᱮᱢ ᱥᱟᱢᱵᱟᱣᱟ ᱱᱟᱦᱟᱜ? ᱛᱤᱱᱟᱹᱜ? ᱚ, ᱯᱚᱠᱮᱴ ᱱᱟᱦᱟᱜ᱾ ᱵᱚᱨᱟ ᱢᱮᱱᱟᱜᱼᱟ᱾ ᱱᱚᱣᱟ ᱜᱟᱹᱰᱤ ᱫᱚ ᱵᱟᱠᱚ ᱪᱟᱞᱟᱜᱼᱟ᱾ ᱟᱨ ᱧᱮᱞ ᱫᱟᱲᱮᱭᱟᱜ ᱠᱟᱱᱟ ᱯᱮ, ᱡᱚᱛᱚ ᱱᱩᱠᱩ ᱚᱸᱰᱮ ᱠᱚ ᱪᱟᱞᱟᱜ ᱠᱟᱱᱟ᱾ ᱛᱤᱱᱟᱹᱜ ᱵᱷᱤᱲ ᱜᱮᱭᱟ, ᱱᱚᱜᱼᱚ ᱱᱚᱝᱠᱟᱱ ᱜᱟᱹᱰᱤ ᱛᱮ ᱡᱚᱛᱚ ᱚᱸᱰᱮ ᱠᱚ ᱥᱮᱴᱮᱨᱚᱜᱼᱟ ᱱᱟᱦᱟᱜ᱾ ᱟᱨ ᱪᱚᱞᱚ ᱛᱚᱵᱮ᱾ ᱟᱨ ᱱᱚᱜᱼᱚ ᱱᱚᱛᱮ ᱫᱚ ᱦᱩᱲᱩ ᱠᱚ ᱱᱤᱛᱚᱜ ᱪᱟᱥᱮᱜᱼᱟ ᱠᱚ, ᱦᱮᱸ ᱥᱮ, ᱱᱚᱛᱮ ᱨᱚᱦᱚᱭᱮᱜᱼᱟ ᱠᱚ, ᱨᱚᱦᱚᱭᱮᱫ ᱠᱚ᱾ ᱟᱨ ᱱᱤᱛᱚᱜ ᱫᱚ ᱫᱚᱢᱮ ᱦᱩᱲᱩ ᱠᱚ ᱪᱟᱥ ᱠᱟᱱᱟ, ᱱᱮᱛᱟᱨ ᱦᱚᱸ ᱥᱤᱛᱩᱝ ᱦᱩᱲᱩ ᱞᱟᱹᱭᱟ ᱠᱚ ᱚᱱᱟ ᱫᱚ ᱠᱟᱱᱟ᱾ ᱜᱚᱴᱟ ᱜᱮ ᱡᱟᱦᱟᱸ ᱛᱤᱱᱟᱹᱜ ᱧᱮᱞ ᱤᱧ ᱟᱹᱰᱤ ᱪᱮᱦᱨᱟ ᱧᱮᱞᱚᱜ ᱠᱟᱱᱟ, ᱦᱟᱨᱟ ᱦᱟᱨᱟ, ᱦᱮᱸ ᱥᱮ᱾ ᱛᱚ ᱱᱚᱣᱟ ᱠᱚ ᱧᱮᱞ ᱠᱮᱫ ᱟᱹᱰᱤ ᱢᱚᱱᱮ ᱠᱚ ᱠᱩᱥᱤ ᱜᱮ ᱵᱩᱡᱷᱟᱹᱜᱼᱟ, ᱦᱮᱸ ᱥᱮ᱾ ᱟᱨ ᱥᱮᱛᱟᱜ ᱥᱮᱛᱟᱜ ᱦᱟᱞᱠᱟ ᱦᱟᱞᱠᱟ ᱨᱟᱵᱟᱝ ᱠᱟᱱ ᱜᱮᱭᱟ, ᱦᱮᱸ ᱥᱮ᱾ ᱟᱨ ᱱᱚᱜᱼᱚᱭ ᱪᱮᱫ ᱜᱟᱰᱟ ᱞᱟᱹᱭᱟᱠᱚ, ᱫᱚᱢᱮ ᱡᱤᱞᱤᱧ ᱜᱮᱭᱟ᱾ ᱟᱨ ᱱᱚᱰᱮ ᱡᱚᱠᱷᱚᱱ ᱵᱟᱹᱞᱩ ᱯᱟᱞᱮ ᱧᱟᱢᱚᱜᱼᱟ ᱥᱮ ᱵᱟᱹᱞᱩ ᱧᱮᱞᱚᱜ ᱠᱟᱱᱟ ᱥᱟᱺᱜᱤᱧ ᱠᱷᱚᱱ ᱫᱚ᱾ ᱟᱨ ᱱᱚᱛᱮ ᱫᱚ ᱟᱹᱰᱤ ᱥᱟᱺᱜᱤᱧ ᱦᱟᱱᱛᱮ ᱧᱮᱞᱚᱜ ᱠᱟᱱᱟ ᱫᱟᱜ ᱢᱮᱱᱟᱜᱼᱟ᱾ ᱟᱨ ᱜᱚᱴᱟ ᱜᱮ ᱱᱚᱛᱮ ᱫᱚ ᱵᱟᱹᱞᱩ ᱢᱮᱱᱟᱜᱼᱟ, ᱨᱚᱦᱚᱲ ᱫᱷᱟᱨᱟ᱾ ᱟᱨ ᱱᱚᱜᱼᱚ ᱱᱚᱰᱮ ᱠᱷᱚᱱ ᱫᱟᱜ ᱢᱮᱱᱟᱜᱼᱟ ᱠᱟᱹᱴᱤᱡ ᱠᱟᱹᱴᱤᱡ ᱱᱚᱛᱮ ᱨᱮ᱾ ᱫᱟᱜ ᱨᱮ ᱫᱚ ᱠᱟᱪᱲᱟ ᱠᱚ ᱜᱤᱰᱤ ᱠᱟᱜ ᱠᱟᱱᱟ᱾ ᱟᱨ ᱱᱤᱛᱚᱜ ᱮᱱᱟ ᱡᱷᱤᱨᱤ ᱡᱷᱤᱨᱤ ᱪᱟᱸᱫᱚᱭ ᱨᱟᱠᱟᱵ ᱠᱟᱱᱟ, ᱟᱨᱟᱜ ᱟᱨᱟᱜ ᱟᱹᱰᱤ ᱪᱮᱦᱨᱟ ᱵᱩᱡᱷᱟᱹᱜ ᱠᱟᱱᱟ ᱥᱮ, ᱥᱤᱛᱩᱝ ᱵᱟᱡᱟᱜ ᱞᱟᱹᱜᱤᱫ ᱱᱟᱦᱟᱜ ᱟᱨ ᱠᱟᱹᱴᱤᱡ ᱠᱷᱟᱱ ᱜᱮ᱾ ᱟᱨ ᱱᱚᱛᱮᱱᱟᱜ ᱚᱲᱟᱜ ᱧᱮᱞ ᱫᱟᱲᱮᱭᱟᱜ ᱠᱟᱱᱟ ᱯᱮ, ᱵᱟᱨ ᱛᱟᱞᱟ ᱠᱟᱱᱟ ᱦᱮᱸ ᱥᱮ᱾ ᱡᱚᱛᱚ ᱜᱮ ᱥᱮᱠᱮᱱᱰ ᱯᱷᱞᱳᱨ ᱟᱠᱟᱫ ᱠᱚ ᱱᱚᱜᱼᱚᱭ ᱛᱚᱨᱮ ᱥᱮ, ᱟᱨ ᱡᱚᱛᱚ ᱦᱟᱥᱟ ᱛᱮᱜᱮ᱾ ᱯᱩᱨᱟᱹ ᱤᱭᱩᱱᱤᱠ ᱚᱲᱟᱜ ᱧᱮᱞ ᱤᱧ ᱥᱮ, ᱯᱟᱹᱦᱞᱤ ᱵᱟᱨ ᱱᱚᱝᱠᱟ ᱧᱮᱞ ᱤᱧ ᱜᱟᱛᱮ ᱠᱚ᱾ ᱛᱚ ᱛᱤᱥ ᱦᱚᱸ ᱵᱟᱹᱧ ᱧᱮᱞ ᱟᱠᱟᱫᱼᱟ ᱦᱮᱸ ᱥᱮ, ᱟᱹᱰᱤ ᱪᱮᱦᱨᱟ ᱧᱮᱞᱚᱜ ᱠᱟᱱᱟ᱾ ᱟᱨ ᱜᱟᱹᱰᱤ ᱩᱱᱟᱹᱜ ᱥᱯᱤᱰ ᱨᱮ ᱪᱟᱞᱟᱜ ᱠᱟᱱᱟ ᱥᱮ, ᱢᱚᱱ ᱠᱩᱥᱤ ᱞᱮᱠᱟ ᱧᱮᱞ ᱵᱟᱝ ᱜᱟᱱᱚᱜ ᱠᱟᱱᱟ᱾ ᱛᱚ ᱟᱹᱰᱤ ᱪᱮᱦᱨᱟ ᱧᱮᱞᱚᱜ ᱠᱟᱱᱟ᱾ ᱯᱷᱟᱥᱴ ᱴᱟᱭᱤᱢ ᱱᱚᱝᱠᱟ ᱧᱮᱞ ᱢᱮᱥᱮ᱾ ᱱᱚᱰᱮ ᱱᱤᱛᱚᱜ ᱞᱮ ᱟᱬᱜᱚᱭᱮᱱᱟ ᱟᱨ ᱚᱠᱟ ᱥᱮᱫ ᱞᱮᱠᱟ ᱱᱚᱰᱮ ᱜᱚᱴᱟ ᱜᱮ ᱵᱟᱹᱫᱽ ᱧᱮᱞᱚᱜ ᱠᱟᱱᱟ᱾ ᱯᱩᱨᱟᱹ ᱪᱟᱨᱚ ᱫᱷᱟᱨ ᱵᱟᱹᱫᱽ ᱯᱮᱨᱮᱡ ᱦᱤᱡᱩᱜ ᱟᱠᱟᱱᱟ ᱢᱟᱹᱞᱤᱠ ᱠᱚ᱾ ᱱᱤᱛᱚᱜ ᱫᱚ ᱩᱛᱟᱹᱨ ᱦᱩᱭᱩᱜᱼᱟ ᱵᱟᱹᱫᱽ᱾ ᱟᱲᱮ ᱦᱚᱲ ᱠᱟᱱᱟ ᱟᱫᱚ᱾ ᱟᱨ ᱱᱚᱜᱼᱚᱭ ᱱᱤᱛᱚᱜ ᱫᱚ ᱪᱟᱞᱟᱣ ᱦᱩᱭᱩᱜ ᱠᱟᱱᱟ, ᱦᱮᱸ ᱥᱮ᱾ ᱟᱨ ᱡᱚᱛᱚ ᱡᱤᱱᱤᱥ ᱨᱮᱜᱮ ᱯᱟᱨᱴᱤᱥᱤᱯᱮᱴ ᱦᱟᱛᱟᱣ ᱫᱚᱨᱠᱟᱨ, ᱦᱮᱸ ᱥᱮ᱾ ᱟᱨ ᱯᱩᱨᱟᱹ ᱦᱩᱲᱩ ᱦᱩᱲᱩ᱾ ᱟᱨ ᱱᱚᱛᱮ ᱫᱚ ᱫᱟᱠᱟᱧ ᱥᱟᱵ ᱟᱠᱟᱫᱼᱟ ᱱᱚᱣᱟ ᱨᱮ ᱡᱷᱚᱞᱟ ᱨᱮ᱾ ᱟᱨ ᱛᱷᱚᱲᱟ ᱟᱡᱩᱴᱟ ᱢᱮ᱾ ᱤᱧ ᱫᱚ ᱯᱷᱟᱥᱴ ᱴᱟᱭᱤᱢ ᱦᱤᱡᱩᱜ ᱠᱟᱹᱱᱟᱹᱧ ᱱᱟᱦᱟᱜ ᱧᱮᱧᱮᱞ ᱞᱮᱠᱟ, ᱢᱮᱱ ᱞᱮᱠᱟ ᱧᱮᱧᱮᱞ ᱦᱚᱸ ᱧᱮᱞ ᱜᱮ ᱥᱮ ᱪᱮᱫ ᱞᱮᱠᱟ᱾ ᱟᱨ ᱱᱚᱣᱟ ᱫᱚ ᱟᱹᱞᱩ ᱵᱟᱜᱟᱱ ᱠᱟᱱᱟ᱾ ᱱᱚᱜᱼᱚᱭ ᱱᱚᱣᱟ ᱫᱚ ᱟᱹᱞᱩ ᱜᱮ ᱜᱚᱴᱟ ᱢᱚᱛᱞᱚᱵ ᱤᱭᱟᱹ ᱠᱟᱱᱟ, ᱱᱚᱜᱼᱚᱭ ᱛᱚᱨᱟ ᱟᱹᱞᱩ ᱠᱚ ᱪᱟᱥ ᱟᱠᱟᱫᱟ᱾ ᱵᱟᱨᱜᱤᱞᱟᱜ ᱠᱚ ᱥᱚᱠᱛᱚ ᱫᱟᱣ ᱫᱩᱭᱞᱟᱹ ᱯᱟᱭᱞᱮ ᱯᱟᱱᱛᱮᱭᱟ᱾ ᱛᱟᱭᱚᱢ ᱛᱮ ᱵᱟᱨᱜᱤᱞᱟᱜ ᱠᱚ᱾ ᱟᱨ ᱧᱮᱞ ᱫᱟᱲᱮᱭᱟᱜ ᱠᱟᱱᱟ ᱯᱮ, ᱡᱟᱹᱯᱩᱫ ᱫᱤᱱ ᱞᱮᱠᱟ ᱱᱚᱛᱮ ᱫᱟᱜ ᱯᱮᱨᱮᱡ ᱟᱠᱟᱱᱟ ᱦᱩᱲᱩ ᱠᱚ ᱱᱚᱜᱼᱚᱭ ᱥᱮ ᱨᱚᱦᱚᱭ ᱟᱠᱟᱫᱼᱟ ᱠᱚ᱾ ᱟᱨ ᱱᱚᱛᱮᱱ ᱟᱲᱮ ᱫᱚ ᱯᱩᱨᱟᱹ ᱦᱩᱰᱤᱧ ᱦᱩᱰᱤᱧ ᱜᱮ, ᱟᱵᱚ ᱥᱮᱫ ᱟᱲᱮ ᱞᱮᱠᱟ ᱫᱚ ᱵᱟᱝ ᱜᱮ, ᱯᱩᱨᱟᱹ ᱦᱩᱰᱤᱧ ᱦᱩᱰᱤᱧ, ᱛᱟᱲᱟᱢ ᱦᱚᱸ ᱵᱟᱭ ᱜᱟᱱᱚᱜ ᱠᱟᱱᱟ, ᱪᱩᱯᱩ ᱪᱩᱯᱩ ᱛᱟᱲᱟᱢ ᱦᱩᱭᱩᱜ ᱠᱟᱱᱟ᱾ ᱟᱨ ᱱᱚᱛᱮ ᱫᱚ, ᱱᱚᱛᱮᱱᱟᱜ ᱦᱟᱥᱟ ᱫᱚ ᱠᱟᱹᱴᱤᱡ ᱵᱷᱮᱜᱟᱨ ᱫᱷᱟᱨᱟ ᱜᱮᱭᱟ, ᱦᱮᱸ ᱥᱮ, ᱯᱩᱨᱟᱹ ᱵᱟᱹᱞᱤᱭᱟᱹ ᱦᱟᱥᱟ᱾ ᱥᱟᱵ ᱠᱟᱛᱮ ᱦᱟᱥᱟ ᱠᱚ ᱧᱮᱞᱮᱫᱼᱟ, ᱦᱮᱸ ᱥᱮ, ᱛᱚ ᱵᱟᱹᱞᱤᱭᱟᱹ ᱦᱟᱥᱟ ᱠᱟᱱᱟ᱾ ᱟᱨ ᱫᱟᱜ ᱱᱚᱛᱮ ᱛᱚ ᱢᱚᱴᱚᱨ ᱵᱟᱹᱭᱥᱟᱹᱣ ᱠᱟᱜᱼᱟ ᱠᱚ ᱵᱟᱹᱫᱽ ᱠᱚᱨᱮ ᱦᱚᱸ, ᱛᱚ ᱚᱱᱟ ᱮᱱᱤ ᱴᱟᱭᱤᱢ ᱛᱚ ᱫᱟᱜ ᱧᱟᱢᱚᱜ ᱜᱮᱭᱟ, ᱛᱚ ᱚᱱᱟ ᱞᱟᱹᱜᱤᱫ ᱛᱮ ᱪᱟᱥ ᱟᱠᱚ ᱱᱚᱛᱮ ᱫᱚ ᱥᱮ᱾ ᱮᱱᱛᱮ ᱥᱮᱨᱢᱟ ᱡᱟᱹᱲᱤ ᱫᱟᱜ ᱵᱟᱹᱱᱩᱜᱼᱟ᱾ ᱱᱚᱜᱼᱚᱭ ᱱᱚᱰᱮ ᱥᱮᱴᱮᱨ ᱠᱟᱜᱼᱟ ᱞᱮ ᱱᱚᱣᱟ ᱟᱹᱞᱩ ᱞᱮ ᱦᱟᱞᱟᱝ ᱮᱫᱟ ᱱᱤᱛᱚᱜ᱾ ᱟᱹᱞᱩ ᱦᱟᱞᱟᱝ ᱞᱮ ᱦᱮᱡ ᱟᱠᱟᱱᱟ᱾ ᱟᱹᱰᱤ ᱢᱟᱨᱟᱝ ᱢᱟᱨᱟᱝ ᱟᱹᱞᱩ ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱟᱨ ᱟᱹᱞᱩ ᱟᱫᱚ ᱱᱚᱣᱟ ᱫᱚ ᱥᱮᱭᱟ ᱜᱮᱭᱟ᱾ ᱦᱮᱸ? ᱥᱮᱭᱟ ᱜᱮᱭᱟ᱾ ᱜᱟᱛᱮ ᱠᱚ ᱧᱮᱞ ᱫᱟᱲᱮᱭᱟᱜ ᱠᱟᱱᱟ ᱯᱮ, ᱱᱚᱜᱼᱚᱭ ᱢᱤᱫ ᱫᱷᱟᱣ ᱜᱮ ᱥᱤ ᱟᱠᱟᱫ ᱟᱭ, ᱟᱨᱦᱚᱸ ᱫᱚᱦᱲᱟᱭ ᱥᱤᱭᱟ ᱥᱮ, ᱟᱨ ᱯᱮ ᱯᱩᱱ ᱫᱷᱟᱣ ᱥᱤᱭᱟ᱾ ᱢᱤᱫ ᱫᱷᱟᱣ ᱥᱤᱭᱟᱜ ᱛᱮ ᱱᱚᱜᱼᱚᱭ ᱯᱮᱨᱮᱡ ᱮᱱᱟ ᱥᱮ, ᱟᱨ ᱱᱤᱛᱚᱜ ᱥᱤ ᱤᱫᱤᱭᱟ, ᱦᱟᱞᱟᱝ ᱤᱫᱤ ᱦᱩᱭᱩᱜ ᱠᱟᱱᱟ᱾ ᱟᱨ ᱱᱚᱜᱼᱚᱭ ᱜᱚᱴᱟᱭ ᱥᱤ ᱯᱩᱨᱟᱹᱣ ᱠᱮᱜᱼᱟ᱾ ᱱᱚᱜᱼᱚᱭ ᱥᱤ ᱯᱩᱨᱟᱹᱣ ᱠᱟᱛᱮ ᱢᱤᱫ ᱫᱷᱟᱣ ᱥᱤᱭᱟᱜ ᱱᱚᱝᱠᱟ ᱧᱮᱞᱚᱜ ᱠᱟᱱᱟ᱾ ᱟᱨ ᱱᱤᱛᱚᱜ ᱫᱚ ᱫᱟᱠᱟ ᱞᱮ ᱡᱚᱢᱮᱜᱼᱟ᱾ ᱟᱨ ᱱᱚᱱᱛᱮ ᱠᱚ ᱠᱮᱴᱮᱡ ᱜᱮᱫᱚ ᱥᱚᱛᱚ ᱫᱟᱠᱟ ᱢᱟ᱾ ᱟᱨ ᱱᱚᱜᱼᱚ ᱱᱚᱝᱠᱟ ᱟᱹᱞᱩ ᱦᱟᱞᱟᱝ ᱠᱟᱛᱮ ᱫᱤᱯᱤᱞ, ᱟᱨ ᱱᱤᱛᱚᱜ ᱫᱚ ᱢᱩᱪᱟᱹᱫ ᱟᱠᱟᱫ ᱞᱮ, ᱪᱟᱵᱟᱭᱮᱱᱟ ᱡᱚᱛᱚ᱾ ᱱᱤᱛᱚᱜ ᱫᱚ ᱦᱟᱸᱜ ᱞᱮ ᱨᱩᱣᱟᱹᱲ ᱞᱟᱹᱜᱤᱫ ᱦᱮᱸ ᱥᱮ᱾ ᱜᱚᱴᱟ ᱚᱱᱟ ᱯᱮᱭᱟ ᱵᱟᱹᱫᱽ ᱛᱟᱦᱮᱸ ᱠᱟᱱᱟ, ᱯᱮᱭᱟ ᱵᱟᱹᱫᱽ ᱞᱤᱠ᱾ ᱦᱟᱱᱮ ᱢᱤᱫᱴᱤᱡ, ᱱᱚᱜᱼᱚᱭ ᱢᱤᱫᱴᱤᱡ ᱟᱨ ᱱᱚᱜᱼᱚ ᱱᱚᱣᱟ ᱯᱩᱨᱟᱹ ᱪᱟᱵᱟ᱾ ᱱᱚᱜᱼᱚ ᱱᱚᱝᱠᱟ ᱢᱤᱫᱴᱤᱡ ᱵᱟᱨᱭᱟ ᱟᱹᱞᱩ ᱫᱚ ᱢᱮᱱᱟᱜ ᱜᱮᱭᱟ᱾ ᱱᱚᱣᱟ ᱫᱚ ᱟᱨᱦᱚᱸ ᱫᱚᱦᱲᱟ ᱱᱟᱜ ᱠᱚ ᱥᱤᱭᱟ᱾ ᱟᱨ ᱪᱟᱵᱟ ᱠᱮᱫ, ᱱᱤᱛᱚᱜ ᱫᱚᱞᱮ ᱨᱩᱣᱟᱹᱲ ᱠᱟᱱᱟ᱾ ᱱᱚᱣᱟ ᱤᱧ ᱫᱩᱧ ᱤᱫᱤᱭᱟ ᱟᱨ ᱟᱠᱚ ᱫᱚ ᱱᱚᱜᱼᱚ ᱱᱚᱝᱠᱟ ᱜᱮ ᱫᱤᱯᱤᱞ ᱠᱟᱛᱮ ᱤᱫᱤ ᱦᱩᱭᱩᱜᱼᱟ, ᱦᱟᱞᱟᱝ ᱠᱟᱛᱮ ᱜᱮ ᱥᱮ ᱱᱤᱡᱮ ᱜᱮ ᱫᱤᱯᱤᱞ ᱠᱟᱛᱮ ᱤᱫᱤ᱾ ᱟᱨ ᱩᱥᱠᱩ ᱪᱮᱫ ᱠᱚ ᱦᱟᱸᱜ ᱠᱚ ᱪᱟᱥᱟ, ᱟᱨ ᱦᱟᱱᱛᱮ ᱢᱟ ᱜᱚᱴᱟ ᱦᱟᱱᱮ ᱤᱭᱟᱹ ᱠᱚ ᱦᱩᱲᱩ ᱠᱚ ᱪᱟᱥ ᱟᱠᱟᱫᱼᱟ, ᱱᱚᱛᱮ ᱟᱹᱞᱩ ᱜᱮ ᱱᱚᱜᱼᱚᱭ ᱱᱚᱣᱟ ᱠᱚ ᱢᱮᱱᱟᱜ ᱜᱮᱭᱟ ᱟᱨᱚ ᱱᱚᱣᱟ ᱠᱚᱨᱮ᱾ ᱟᱨ ᱱᱮᱜᱼᱮ ᱱᱤᱱᱟᱹᱜ ᱟᱹᱞᱩ ᱦᱟᱞᱟᱝ ᱦᱩᱭᱱᱟ ᱜᱟᱛᱮ ᱠᱚ ᱥᱮ, ᱱᱚᱜᱼᱚᱭ ᱛᱟᱹᱨᱤᱡ ᱟᱱᱫᱟᱡᱟ ᱢᱤᱫ ᱴᱨᱟᱠᱴᱟᱨ ᱜᱟᱱ ᱦᱩᱭᱩᱜᱼᱟ ᱥᱮ ᱯᱟᱞᱮᱱ ᱦᱮᱸ ᱥᱮ᱾ ᱟᱨ ᱱᱚᱰᱮ ᱫᱚ ᱛᱚ ᱱᱟᱦᱟᱜ ᱞᱮ ᱵᱟᱪᱷᱟᱣ ᱞᱮᱜᱮ᱾ ᱟᱨ ᱟᱹᱞᱩ ᱦᱟᱞᱟᱝ ᱦᱩᱭ ᱠᱟᱛᱮ ᱟᱨᱚ ᱱᱤᱡᱮᱨ ᱵᱟᱠᱷᱨᱟ ᱱᱚᱜᱼᱚ ᱱᱚᱝᱠᱟ ᱵᱟᱪᱷᱟᱣ ᱦᱩᱭᱩᱜᱼᱟ ᱟᱹᱞᱩ ᱥᱮ᱾ ᱛᱚ ᱤᱧ ᱫᱚ ᱦᱩᱰᱤᱧ ᱦᱩᱰᱤᱧ ᱤᱧ ᱵᱟᱪᱷᱟᱣᱮᱫᱼᱟ ᱜᱟᱛᱮ ᱠᱚ᱾ ᱟᱨ ᱟᱠᱚ ᱫᱚ ᱡᱚᱛᱚ ᱧᱮᱞᱮᱫ ᱠᱚᱣᱟᱧ ᱥᱮᱬᱟ ᱥᱮᱬᱟ ᱠᱚ ᱵᱟᱪᱷᱟᱣᱮᱫᱼᱟ ᱥᱮ᱾ ᱟᱨ ᱵᱟᱪᱷᱟᱣ ᱵᱟᱹᱧ ᱜᱟᱱᱟ, ᱪᱮᱫ ᱞᱮᱠᱟᱱᱟᱜ ᱠᱚᱧ ᱵᱟᱪᱷᱟᱣᱮᱫᱼᱟ ᱟᱹᱞᱩ ᱥᱮ ᱢᱚᱛᱞᱚᱵ ᱤᱧ ᱫᱚ᱾ ᱱᱤᱛᱚᱜ ᱫᱚ ᱟᱹᱞᱩ ᱞᱮ ᱵᱟᱪᱷᱟᱣᱮᱫᱼᱟ᱾ ᱮᱠᱫᱚᱢ ᱪᱤᱠᱟᱹᱲ ᱪᱤᱠᱟᱹᱲᱟᱜ᱾ ᱦᱮᱸ, 225 ᱴᱟᱠᱟ᱾ ᱟᱹᱞᱩ ᱞᱮ ᱵᱟᱪᱷᱟᱣ ᱮᱫᱼᱟ, ᱪᱤᱠᱟᱹᱲ ᱪᱤᱠᱟᱹᱲᱟᱜ ᱟᱨ ᱟᱹᱰᱤ ᱱᱟᱯᱟᱭ ᱱᱟᱯᱟᱭ ᱜᱮ ᱟᱹᱞᱩ ᱞᱮ ᱫᱟᱜ ᱮ ᱧᱩᱨᱮᱜᱼᱟ ᱥᱮ? ᱚᱠᱟ ᱫᱟᱜ ᱧᱩᱨᱮᱜᱼᱟ? ᱪᱮᱫ ᱫᱟᱜ? ᱥᱮ ᱱᱚᱜᱼᱚ ᱱᱟ ᱤᱭᱟᱹ ᱩᱞ ᱵᱟᱦᱟ ᱵᱟᱦᱟ ᱟᱠᱟᱱᱟ, ᱚᱱᱟ ᱫᱟᱜ ᱯᱟᱞᱮ ᱧᱩᱨᱮᱜᱼᱟ᱾ ᱟᱨ ᱧᱩᱨᱮᱜᱼᱟ ᱯᱩᱥᱩᱨ ᱯᱩᱥᱩᱨ᱾ ᱱᱚᱜᱼᱚ ᱱᱟ ᱵᱟᱦᱟ, ᱩᱞ ᱵᱟᱦᱟ ᱛᱮ ᱚᱱᱟ᱾ ᱜᱳᱞ ᱜᱳᱞᱟ ᱮᱠᱫᱚᱢ᱾